ᱥᱩᱱᱩᱢ ᱨᱮ ᱯᱮᱸᱭᱟᱡᱽ ᱵᱚᱱ ᱵᱷᱟᱹᱡᱤ ᱟᱠᱟᱫᱟ ᱟᱨ ᱢᱤᱫᱴᱟᱝ ᱛᱮᱡᱽ ᱯᱟᱛᱟ ᱟᱨ ᱵᱮᱞᱟᱛᱤ ᱵᱚᱱ ᱠᱷᱟᱸᱡᱚ ᱟᱠᱟᱫᱟ᱾ ᱱᱤᱛᱚᱜ ᱫᱚ ᱵᱩᱞᱩᱝ ᱵᱚᱱ ᱮᱢᱟᱜ ᱠᱟᱱᱟ, ᱮᱸᱰᱮᱠᱷᱟᱱ ᱵᱮᱞᱟᱛᱤ ᱛᱟᱲᱟᱛᱟᱲᱤ ᱞᱟᱸᱵᱟ ᱦᱚᱫᱚᱜᱼᱟ᱾ ᱵᱩᱞᱩᱝ ᱠᱚ ᱮᱢ ᱵᱟᱲᱟ ᱠᱟᱛᱮ ᱱᱟᱥᱮᱱᱟᱜ ᱵᱚᱱ ᱠᱚᱥᱟᱣ ᱧᱚᱜ ᱮᱫᱟ ᱟᱨ ᱵᱤᱞᱟᱹᱛᱤ ᱱᱟᱥᱮᱱᱟᱜ ᱞᱟᱹᱵᱤᱫ ᱧᱚᱜ ᱮᱱᱟ ᱟᱨ ᱜᱩᱸᱰᱟᱹ ᱥᱟᱥᱟᱝ ᱵᱚᱱ ᱞᱟᱜᱟᱣᱟᱜ ᱠᱟᱱᱟ᱾ ᱜᱩᱸᱰᱟᱹ ᱥᱟᱥᱟᱝ ᱞᱟᱜᱟᱣ ᱠᱟᱛᱮ ᱱᱟᱥᱮᱱᱟᱜ ᱵᱚᱱ ᱜᱷᱟᱱᱴᱟᱣ ᱟᱠᱟᱫᱟ ᱟᱨ ᱫᱷᱤᱨᱤ ᱨᱮᱵᱚᱱ ᱨᱤᱫ ᱜᱩᱸᱰᱟᱹ ᱟᱠᱟᱫᱟ ᱟᱫᱟ, ᱨᱚᱥᱩᱱ ᱟᱨ ᱫᱷᱚᱱᱮ ᱡᱤᱨᱟᱹ ᱢᱚᱥᱞᱟ᱾ ᱪᱩᱞᱦᱟᱹ ᱨᱮᱱᱟᱜ ᱫᱩᱣᱟᱹᱨ ᱱᱟᱥᱮᱱᱟᱜ ᱞᱚᱠᱠᱷᱚᱭ ᱛᱟᱵᱚᱱ ᱯᱮ, ᱞᱮᱸᱜᱟ ᱱᱟᱠᱷᱟ ᱫᱩᱣᱟᱹᱨ ᱢᱮᱱᱟᱜᱼᱟ, ᱛᱟᱞᱟ ᱨᱮᱫᱚ ᱵᱟᱹᱱᱩᱜᱼᱟ᱾ ᱟᱨ ᱢᱚᱥᱞᱟ ᱠᱚᱫᱚ ᱵᱚᱱ ᱠᱚᱥᱟᱣ ᱵᱟᱲᱟ ᱠᱮᱫᱟ᱾ ᱢᱚᱥᱞᱟ ᱠᱚᱫᱚ ᱢᱚᱡᱽ ᱚᱠᱚᱡ ᱛᱮᱵᱚᱱ ᱠᱚᱥᱟᱣ ᱠᱮᱫᱟ ᱟᱨ ᱯᱨᱮᱥᱟᱨ ᱠᱩᱠᱟᱨ ᱨᱮ ᱢᱚᱴᱚᱨ ᱵᱚᱱ ᱥᱤᱫᱽᱫᱷᱚ ᱟᱠᱟᱫ ᱛᱟᱦᱮᱸ ᱠᱟᱱᱟ, ᱚᱱᱟ ᱢᱚᱴᱚᱨ ᱜᱮ ᱱᱤᱛᱚᱜ ᱫᱚᱵᱚᱱ ᱠᱷᱟᱸᱡᱚᱭᱮᱫᱟ᱾ ᱟᱭᱢᱟ ᱦᱚᱲ ᱟᱵᱚᱱ, ᱚᱱᱟ ᱦᱚᱛᱮᱡ ᱛᱮ ᱢᱚᱴᱚᱨ ᱦᱚᱸ ᱟᱭᱢᱟ ᱜᱮ ᱞᱚᱦᱚᱫ ᱦᱩᱭ ᱞᱮᱱᱟ ᱟᱨ ᱚᱱᱟᱜᱮ ᱛᱤᱠᱤ ᱦᱩᱭ ᱠᱟᱱᱟ ᱯᱨᱮᱥᱟᱨ ᱠᱩᱠᱟᱨ ᱨᱮ, ᱜᱮᱥ ᱨᱮ᱾ ᱚᱱᱟᱜᱮ ᱡᱚᱛᱚ ᱩᱵ ᱦᱩᱭᱩᱜ ᱠᱟᱱᱟ ᱱᱤᱛᱚᱜ ᱫᱚ᱾ ᱡᱚᱛᱚ ᱢᱚᱴᱚᱨ ᱥᱤᱫᱽᱫᱷᱚ ᱵᱚᱱ ᱠᱷᱟᱸᱡᱚ ᱠᱮᱫᱟ ᱟᱨ ᱛᱷᱚᱲᱟ ᱜᱟᱱ ᱟᱹᱞᱩ ᱦᱚᱸᱵᱚᱱ ᱥᱤᱫᱽᱫᱷᱚ ᱛᱟᱨᱟ ᱞᱮᱫᱟ᱾ ᱚᱱᱟ ᱫᱚ ᱛᱤ ᱛᱮᱜᱮ ᱱᱟᱥᱮᱱᱟᱜ ᱵᱚᱱ ᱜᱮᱡᱮᱨ ᱧᱚᱜ ᱟᱠᱟᱫᱟ, ᱡᱟᱛᱮ ᱜᱨᱮᱵᱷᱤ ᱛᱮᱫ ᱫᱚ ᱟᱨᱚ ᱢᱚᱡᱽ ᱜᱮ ᱦᱩᱭᱩᱜ ᱢᱟ ᱟᱨ ᱴᱮᱥᱴ ᱛᱮᱫ ᱦᱚᱸ ᱛᱷᱚᱲᱟ ᱵᱟᱹᱲᱛᱤᱜᱼᱟ ᱟᱹᱞᱩ ᱞᱟᱜᱟᱣ ᱞᱮᱠᱷᱟᱱ᱾ ᱚᱱᱟᱜᱮ ᱱᱤᱛᱚᱜ ᱟᱨᱚ ᱢᱚᱡᱽ ᱚᱠᱚᱡ ᱛᱮᱵᱚᱱ ᱠᱚᱥᱟᱣ ᱧᱚᱜ ᱮᱫᱟ᱾ ᱥᱟᱦᱟᱱ ᱥᱮᱸᱜᱮᱞ ᱨᱮᱛᱚ, ᱥᱟᱦᱟᱱ ᱥᱮᱸᱜᱮᱞ ᱨᱮᱫᱚ ᱜᱷᱟᱱᱴᱟ ᱧᱚᱜ ᱦᱩᱭᱩᱜᱼᱟ᱾ ᱟᱨ ᱱᱤᱛᱚᱜ ᱫᱚ ᱱᱚᱜᱼᱚᱭ ᱠᱚᱥᱟᱣ ᱦᱩᱭ ᱟᱠᱟᱱ ᱛᱮ ᱫᱟᱜ ᱵᱚᱱ ᱫᱩᱞᱟᱜ ᱠᱟᱱᱟ᱾ ᱛᱤᱱᱟᱹᱜ ᱜᱟᱱ ᱛᱮ ᱵᱚᱱ ᱦᱩᱭᱩᱜᱼᱟ, ᱩᱱᱟᱹᱜ ᱜᱟᱱ ᱨᱟᱥᱮ ᱦᱩᱭᱩᱜ ᱠᱟᱱᱟ᱾ ᱱᱚᱜᱼᱚᱭ ᱥᱟᱦᱟᱱ ᱥᱮᱸᱜᱮᱞ ᱨᱮᱱᱟᱜ ᱫᱩᱣᱟᱹᱨ ᱧᱮᱞ ᱛᱟᱵᱚᱱ ᱯᱮ, ᱟᱨ ᱛᱤᱱᱟᱹᱜ ᱡᱩᱞᱩᱜ ᱠᱟᱱᱟ᱾ ᱟᱨ ᱯᱟᱥᱮ ᱨᱮᱱᱟᱜ ᱪᱮᱞᱟᱝ ᱦᱚᱸ ᱱᱚᱣᱟ ᱮᱞᱟᱝ ᱛᱮᱜᱮ ᱞᱚᱞᱚᱜ ᱠᱟᱱᱟ᱾ ᱟᱨ ᱜᱷᱩᱜᱽᱱᱤ ᱫᱚ ᱦᱩᱭᱮᱱ ᱛᱟᱵᱚᱱᱟ, ᱢᱚᱡᱽ ᱜᱮ ᱦᱮᱰᱮᱡ ᱮᱱ ᱛᱟᱵᱚᱱᱟ ᱟᱨ ᱡᱷᱳᱞ ᱦᱚᱸ ᱢᱚᱡᱽ ᱜᱮ ᱦᱩᱭ ᱟᱠᱟᱱᱟ᱾ ᱢᱩᱪᱟᱹᱫ ᱨᱮ ᱜᱚᱨᱚᱢ ᱢᱚᱥᱞᱟ ᱞᱟᱜᱟᱣ ᱠᱟᱛᱮ ᱱᱤᱛᱚᱜ ᱫᱚᱵᱚᱱ ᱟᱬᱜᱚᱭᱟ᱾ ᱱᱚᱣᱟ ᱨᱮᱫᱚ ᱵᱟᱝ ᱧᱮᱞ ᱴᱷᱤᱠᱚᱜ ᱠᱟᱱᱟ, ᱛᱚᱵᱮ ᱢᱟᱨᱟᱝ ᱚᱠᱚᱡ ᱠᱚᱨᱦᱟᱭ ᱠᱟᱱᱟ᱾ ᱟᱭᱢᱟ ᱡᱚᱱ ᱥᱚᱫᱚᱥᱥᱚ, ᱯᱨᱟᱭ 10-12 ᱡᱚᱱ ᱥᱚᱫᱚᱥᱥᱚ ᱦᱚᱲᱟᱜ ᱱᱚᱣᱟ ᱨᱮ ᱜᱷᱩᱜᱽᱱᱤ ᱦᱩᱭᱩᱜ ᱠᱟᱱᱟ᱾ ᱜᱷᱩᱜᱽᱱᱤ ᱫᱚ ᱨᱟᱥᱮ ᱛᱟᱦᱮᱱ ᱨᱮᱜᱮ ᱟᱬᱜᱚ ᱠᱟᱜ ᱦᱩᱭᱩᱜᱼᱟ, ᱵᱟᱝᱠᱷᱟᱱ ᱫᱚ ᱫᱟᱹᱨᱭᱟᱹᱭᱮᱱ ᱜᱮ᱾ ᱱᱚᱜᱼᱚᱭ ᱜᱷᱩᱜᱽᱱᱤ ᱠᱚ ᱵᱟᱹᱴᱤ ᱦᱚᱯᱚᱱ ᱨᱮ ᱱᱚᱝᱠᱟ ᱦᱟᱹᱴᱤᱧ ᱵᱟᱲᱟ ᱠᱟᱛᱮ ᱠᱷᱟᱹᱡᱟᱹᱲᱤ ᱥᱟᱶ ᱡᱚᱢ ᱦᱩᱭᱩᱜ ᱠᱟᱱᱟ ᱟᱨ ᱢᱚᱡᱽ ᱜᱮ ᱥᱤᱵᱤᱞ ᱠᱟᱱ ᱛᱟᱦᱮᱱᱟ᱾